ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱵᱷᱟᱫᱚᱨ ᱵᱚᱸᱜᱟ 17 ᱥᱤᱸᱜᱮ ᱢᱟᱦᱟ ᱟᱨ ᱵᱟᱝ 1 ᱚᱠᱴᱳᱵᱚᱨ ᱨᱚᱵᱤᱵᱟᱨ᱾ ᱛᱮᱦᱮᱧ ᱫᱚ ᱥᱮᱴᱮᱨ ᱦᱩᱭ ᱠᱟᱱᱟ ᱢᱟᱱᱤᱠᱯᱩᱨ, ᱱᱚᱰᱮ ᱵᱚᱞ ᱠᱷᱮᱞ ᱦᱩᱭᱩᱜ ᱠᱟᱱᱟ ᱛᱮᱦᱮᱧ ᱫᱚ ᱱᱟᱜ ᱯᱷᱟᱭᱱᱮᱞ᱾ ᱟᱨ ᱴᱷᱤᱠ ᱜᱮᱭᱟ, ᱫᱮᱞᱟ ᱵᱚ ᱮᱱᱡᱚᱭᱟ᱾ ᱱᱚᱝᱠᱟ ᱜᱮ ᱟᱨᱦᱚᱸ ᱵᱚᱞ ᱪᱟᱞᱟᱣ ᱟᱠᱟᱱᱟ ᱯᱩᱲᱤᱭᱟᱹ ᱵᱟᱦᱨᱮ ᱛᱮ, ᱟᱣᱩᱴ ᱟᱠᱟᱱᱟ᱾ ᱛᱮᱦᱮᱧ ᱫᱚ ᱦᱟᱴ ᱦᱚᱸ ᱪᱮᱫ ᱪᱚᱝ ᱡᱟ ᱵᱩᱡᱷᱟᱹᱜ᱾ ᱠᱟᱹᱴᱤᱡ ᱠᱟᱹᱴᱤᱡ ᱛᱮ ᱢᱟᱲᱟᱝ ᱥᱮᱫ ᱦᱤᱡᱩᱜ ᱞᱟᱹᱜᱤᱫ ᱠᱩᱨᱩᱢᱩᱴᱩ ᱫᱚᱦᱚ ᱟᱠᱟᱫ᱾ ᱚᱱᱟ ᱥᱟᱶᱛᱮ यहाँ पे अगर देखा जाए तो बहुत रकम का मुकाबला कर रहे हैं। इसी के साथ धीरे धीरे गेंद गया ଆକ୍ରମଣ ବନ୍ଧ ସାଇଡ୍ ଖେଳାଳିମାନେ ᱢᱟᱲᱟᱝ ᱟᱠᱟᱫ ᱵᱚᱱᱫᱚ ᱥᱟᱭᱤᱰ, ᱫᱮᱠᱷᱟ ᱡᱟᱠ ᱵᱚᱱᱫᱚ ᱥᱟᱭᱤᱰ ᱵᱟᱹᱭ ᱵᱟᱹᱭ ᱛᱮᱠᱚ ᱢᱟᱲᱟᱝ ᱟᱠᱟᱫ, ᱟᱨᱦᱚᱸ ᱵᱚᱱᱫᱚ ᱥᱟᱭᱤᱰ, ᱵᱚᱱᱫᱚ ᱥᱟᱭᱤᱰ, ᱛᱟᱨᱯᱚᱨᱮ ᱦᱩᱭ ᱫᱟᱲᱮ ᱜᱚᱴᱮ ᱜᱳᱞ ᱨᱮ ᱥᱩᱵᱚᱨᱱᱚ ᱥᱩᱡᱳᱜᱽ ᱠᱤᱱᱛᱩ ᱱᱟᱭ᱾ ᱱᱚᱰᱮ ᱵᱚᱱ ᱧᱮᱞ ᱫᱟᱲᱮᱭᱟᱜ ᱠᱟᱱᱟ, ᱟᱹᱰᱤ ᱟᱢᱫᱟ ᱦᱚᱲ ᱠᱚ ᱡᱟᱣᱨᱟ ᱟᱠᱟᱱᱟ, ᱜᱟᱹᱰᱤ ᱦᱚᱸ ᱱᱚᱰᱮ ᱟᱹᱰᱤ ᱟᱢᱫᱟ ᱢᱮᱱᱟᱜᱼᱟ᱾ ᱱᱚᱰᱮ ᱥᱩᱠᱨᱤ ᱡᱤᱞ ᱠᱚ ᱟᱹᱜᱩ ᱠᱟᱜᱼᱟ, ᱪᱮᱫ ᱞᱮᱠᱟ ᱵᱷᱟᱜᱽ, ᱪᱮᱫ ᱞᱮᱠᱟ? ᱮᱸᱜᱟ ᱥᱮ ᱟᱹᱰᱤᱭᱟᱹ? ᱤᱭᱟᱹ ᱠᱟᱱᱟᱭ, ᱵᱟᱹᱫᱷᱤᱭᱟᱹ ᱠᱟᱱᱟᱭ, ᱦᱩᱰᱤᱧ ᱜᱮᱭᱟ᱾ ᱟᱨ ᱱᱚᱣᱟ ᱪᱟᱠᱷᱱᱟ ᱫᱚ? ᱞᱟᱡ ᱠᱟᱴᱟᱣᱟ? ᱪᱮᱫ ᱞᱮᱠᱟ ᱦᱟᱲᱟᱢᱵᱟ? ᱵᱷᱟᱜᱽ ᱫᱟᱢ ᱪᱮᱫ ᱞᱮᱠᱟ? ᱱᱚᱰᱮ ᱟᱨᱚ ᱥᱩᱠᱨᱤ ᱡᱤᱞ ᱠᱚ ᱟᱹᱜᱩ ᱠᱟᱜᱼᱟ᱾ ᱱᱚᱣᱟ ᱫᱚ ᱟᱹᱰᱤ ᱪᱚᱨᱚᱠ ᱧᱮᱞᱚᱜ ᱠᱟᱱᱟ᱾ ᱪᱮᱫ ᱞᱮᱠᱟ ᱦᱟᱲᱟᱢᱵᱟ? ᱵᱷᱟᱜᱽ? ᱵᱷᱟᱜᱽ ᱪᱮᱫ ᱞᱮᱠᱟ ᱵᱷᱟᱜᱽ? 100 ᱴᱟᱠᱟ᱾ 100 ᱴᱟᱠᱟ᱾ 100 ᱴᱟᱠᱟ ᱵᱟ᱾ ᱟᱨ ᱱᱚᱣᱟ ᱫᱚ ᱵᱚᱦᱚᱜ ᱛᱮᱫ? 10 ᱴᱟᱠᱟ ᱨᱮᱱᱟᱜ ᱠᱚᱢ ᱜᱮᱭᱟ᱾ ᱟᱹᱰᱤ ᱵᱟᱠᱚ ᱧᱮᱞᱚᱜ ᱠᱟᱱᱟ᱾ ᱥᱟᱵ ᱢᱮ, ᱥᱟᱵ ᱢᱮ, ᱥᱟᱵ ᱢᱮ᱾ ᱟᱹᱰᱤ ᱜᱟᱱ ᱠᱚ ᱟᱢᱫᱟ ᱟᱠᱟᱱᱟ, ᱟᱹᱰᱤ ᱜᱟᱱ ᱠᱚ ᱡᱟᱹᱥᱛᱤ ᱟᱠᱟᱱᱟ᱾ ᱟᱨ ᱛᱮᱦᱮᱧ ᱦᱚᱸ ᱦᱟᱴ ᱦᱩᱭᱩᱜ ᱠᱟᱱᱟ, ᱚᱱᱟᱛᱮ ᱟᱹᱰᱤ ᱟᱢᱫᱟ ᱦᱚᱲ ᱠᱚ ᱦᱮᱡ ᱟᱠᱟᱱᱟ᱾ ᱟᱨ ᱴᱷᱤᱠ ᱜᱮᱭᱟ᱾ ᱟᱨ ᱠᱟᱹᱴᱤᱡ ᱵᱚ ᱫᱟᱬᱟ ᱵᱟᱲᱟᱭᱟ, ᱮᱱᱡᱚᱭᱟᱵᱚ᱾ ᱟᱫᱚ ᱠᱷᱮᱞ ᱟᱨᱦᱚᱸ ᱱᱟᱜ ᱵᱚ ᱧᱮᱞᱟ᱾ ᱴᱷᱤᱠ ᱜᱮᱭᱟ, ᱫᱮᱞᱟ ᱚᱱᱟ ᱟᱨ ᱱᱤᱛᱚᱜ ᱵᱚ ᱪᱟᱞᱟᱣ ᱧᱚᱜ ᱞᱮᱱ ᱜᱮ᱾ ᱱᱚᱰᱮ ᱵᱚ ᱧᱮᱞᱮᱜᱼᱟ, ᱱᱚᱣᱟ ᱫᱚ ᱠᱩᱭᱛᱷᱩ ᱠᱚ ᱢᱮᱛᱟᱜᱼᱟ᱾ ᱟᱨ ᱪᱩᱴᱟᱹ ᱞᱮᱠᱷᱟᱱ ᱟᱹᱰᱤ ᱪᱚᱨᱚᱠ ᱵᱩᱡᱷᱟᱹᱜᱼᱟ᱾ ᱱᱚᱣᱟ ᱫᱚ ᱵᱷᱟᱜᱽ 10 ᱴᱟᱠᱟ᱾ ᱪᱮᱞᱮ ᱠᱷᱚᱵᱚᱨ? ᱪᱮᱫ ᱞᱮᱠᱟ ᱢᱩᱞᱟᱹ, ᱪᱮᱫ ᱞᱮᱠᱟ? ᱤᱧᱟᱹᱜ ᱢᱟ ᱵᱟᱝ ᱚᱢᱚᱱ ᱞᱮᱱ ᱫᱚ᱾ ᱟᱨ ᱱᱚᱰᱮᱱᱟᱜ ᱦᱟᱴ ᱫᱚ ᱵᱟᱲᱟᱭ ᱠᱟᱜ ᱛᱟᱵᱚᱱ ᱯᱮ, ᱥᱟᱹᱜᱩᱱ ᱢᱟᱦᱟ ᱟᱨ ᱥᱤᱸᱜᱮ ᱢᱟᱦᱟ, ᱢᱮᱱᱫᱚ ᱵᱩᱫᱷᱵᱟᱨ ᱟᱨ ᱨᱚᱵᱤᱵᱟᱨ ᱱᱚᱰᱮ ᱦᱟᱴ ᱦᱩᱭᱩᱜᱼᱟ᱾ ᱟᱹᱰᱤᱜᱟᱱ ᱵᱚᱱ ᱧᱮᱞ ᱵᱟᱲᱟ ᱠᱮᱜᱼᱟ, ᱮᱱᱡᱚᱭ ᱠᱮᱜᱼᱟ ᱵᱚ᱾ ᱟᱨ ᱱᱤᱛᱚᱜ ᱯᱩᱲᱤᱭᱟᱹ ᱥᱮᱱ ᱯᱟᱹᱨᱤ ᱵᱚ ᱪᱟᱞᱟᱜᱼᱟ᱾ ସବୁ ଅତିଥିମାନେ ଗ୍ରାଉଣ୍ଡ ମଧ୍ୟରେ ଅଛନ୍ତି। ତାପରେ आज का फाइनल मुकाबला ये दोनों टीम के बीच में होगा, जो कि तैयार है दोनों टीम इस मुकाबला करने के लिए, जो कि एक तरफ बंधोसाई और यहाँ पे खेल टकअप हो चुका है और बंधोसाई के पास गेंद और बंधोसाई अपनी साथी खिलाड़ी को गेंद फॉरवर्ड कर दिया है और साथी खिलाड़ी जर्सी नंबर 10 यहाँ पे बंधोसाई गेंद को आगे लेने का प्रयास में। शून्य पे मुकाबला कर रहे हैं। यहाँ पे अगर देखा जाए तो ये पहला हाफ का मुकाबला, अभी तक कोई किसी को गोल नहीं दे पाया, यानी कि बंधसाई score is 0 and Hudgarpur score is 0। इसी के साथ ଅତି ସୁନ୍ଦର ଭାବରେ ଆଗକୁ ବଢ଼େଇ ଚାଲିଛନ୍ତି। ଦେଖାଯାଉ ପୁଣି ହୁଡଗାରପୁର, ହୁଡଗାରପୁର ଅତି ସୁନ୍ଦର ଭାବରେ ବଲଟିକୁ ନେଇ ଯାଉଥିଲେ, କିନ୍ତୁ ନାଇଁ, ବନ୍ଧସାହି ହାତରେ ବଲ ଅଛି। ଅତି ସୁନ୍ଦର ଭାବରେ ବନ୍ଧସାହି ଆଗକୁ ବଢ଼େଇ ଦେଇଛନ୍ତି। ଓ ଜର୍ସି ନମ୍ବର 10, जो कि ଖେଳାଳି ପୁଣି ତୁଫାନ କି ରଫତାର ସେ ବଲଟିକୁ ନେଇ ଯାଉଥିଲେ, କିନ୍ତୁ ନାଇଁ, ଯିଏକି ବନ୍ଧସାହିର ଡିଫେଣ୍ଡର ସୁନ୍ଦର କ୍ଲିୟରେନ୍ସ ଦେଇ ଦେଇଥିଲେ। ଏଥି ସହିତ ପୁଣି ଇଏ ବନ୍ଧସାହି ହାତରେ ବଲ ଅଛି। ଦେଖାଯାଉ ᱟᱨᱦᱚᱸ ᱚᱱᱠᱟ ᱜᱮ᱾ ᱚ, ᱱᱩᱭ ᱛᱮ ᱥᱚᱴ ᱢᱮᱭᱟ ᱛᱷᱚᱲᱟ᱾ ᱟᱨ ᱛᱮᱦᱮᱧ ᱠᱷᱮᱞ ᱪᱟᱵᱟᱭᱮᱱᱟ᱾ ᱟᱨ ᱯᱷᱟᱭᱱᱟᱞ ᱨᱮᱫᱚ ᱫᱩᱨᱜᱟᱯᱩᱨ ᱮ ᱫᱟᱲᱮ ᱟᱠᱟᱱᱟ᱾ ᱟᱨ ᱱᱤᱛᱚᱜ ᱜᱚᱡᱟ ᱡᱚᱢ ᱦᱩᱭᱩᱜ ᱞᱟᱹᱜᱤᱫ᱾ ᱟᱹᱰᱤ ᱠᱚᱲᱟ ᱮᱱᱡᱚᱭ ᱦᱩᱭᱱᱟ᱾ ᱟᱨ ᱴᱷᱤᱠ ᱜᱮᱭᱟ, ᱱᱤᱛᱚᱜ ᱜᱚᱡᱟ ᱡᱚᱢ ᱵᱟᱲᱟ ᱠᱟᱛᱮ ᱪᱟᱞᱟᱣ ᱦᱩᱭᱩᱜᱼᱟ᱾ ᱟᱨ ᱴᱷᱤᱠ ᱜᱮᱭᱟ ᱛᱚᱵᱮ, ᱟᱨ ᱱᱚᱣᱟ ᱵᱷᱤᱰᱤᱭᱳ ᱵᱮᱥ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱠᱟᱨᱡᱚ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧᱟ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱧᱤᱫᱟᱹ᱾